ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱥᱮᱛᱟᱜ᱾ ᱛᱟᱵᱚᱱ ᱨᱮᱜᱩᱞᱟᱨ ᱵᱞᱚᱜ ᱵᱟᱝ ᱦᱮᱡ ᱫᱟᱲᱮᱭᱟᱜ ᱠᱟᱱᱟ, ᱪᱮᱫ ᱠᱚᱪᱚᱝ ᱤᱭᱟᱹ ᱦᱩᱭᱩᱜ ᱠᱟᱱᱟ ᱠᱟᱹᱢᱤ ᱠᱚ᱾ ᱛᱚ ᱛᱮᱦᱮᱧ ᱱᱤᱛᱚᱜ ᱟᱵᱚᱣᱟᱜ ᱵᱞᱚᱜ ᱥᱴᱟᱨᱴ ᱮᱫᱟ ᱵᱚ᱾ ᱱᱤᱛᱚᱜ ᱤᱧ ᱠᱟᱹᱡ ᱪᱟᱞᱟᱜ ᱠᱟᱹᱱᱟᱹᱧ ᱫᱚᱠᱟᱱ ᱥᱮᱫ, ᱟᱨ ᱪᱮᱫ ᱟᱹᱜᱩ ᱪᱟᱞᱟᱜ ᱠᱟᱱᱟ ᱟᱯᱮ ᱫᱮᱠᱷᱟᱣ ᱯᱮ ᱦᱮᱡ ᱠᱟᱛᱮᱱ ᱜᱮ, ᱪᱮᱫ ᱟᱹᱜᱩ ᱟᱠᱟᱱ, ᱪᱮᱫ ᱞᱟᱹᱜᱤᱫ ᱱᱟᱦᱟᱜ ᱟᱹᱜᱩ ᱟᱠᱟᱱ᱾ ᱛᱚ ᱟᱯᱮ ᱱᱤᱛᱚᱜ ᱱᱟᱦᱟᱜ ᱱᱚᱜᱼᱚᱭ ᱜᱟᱹᱰᱤ ᱠᱚ ᱱᱟᱦᱟᱜ ᱩᱰᱩᱠ ᱟᱠᱟᱱᱟ, ᱟᱯᱮ ᱥᱮᱱ ᱦᱮᱡ ᱞᱮᱱ ᱜᱤᱧ, ᱚᱱᱟ ᱯᱚᱨᱮ ᱱᱟᱦᱟᱜ ᱟᱹᱜᱩᱭ ᱦᱩᱭᱩᱜᱼᱟ ᱱᱟᱦᱟᱜ ᱞᱚᱜᱚᱱ ᱞᱚᱜᱚᱱ ᱥᱟᱢᱟᱱ᱾ ᱛᱚ ᱛᱟᱵᱚᱱ ᱱᱤᱛᱚᱜ ᱦᱮᱡ ᱦᱩᱭᱱᱟ ᱫᱚᱠᱟᱱ ᱠᱷᱚᱱ, ᱱᱚᱜᱼᱚᱭ ᱛᱚᱨᱟ ᱡᱷᱚᱞᱟ ᱪᱮᱫ ᱞᱮᱠᱟ ᱛᱚᱞ ᱞᱮᱫ ᱛᱟᱦᱮᱸᱧ, ᱟᱯᱮ ᱱᱚᱝᱠᱟ ᱛᱚᱞ ᱟᱯᱮ ᱡᱮ ᱵᱟᱝ, ᱱᱚᱝᱠᱟ ᱛᱚᱞ ᱠᱟᱛᱮ ᱱᱚᱜᱼᱚᱭ ᱦᱮᱱᱰᱮᱞ ᱨᱮ ᱛᱟᱦᱮᱱᱟ ᱛᱮᱭᱟᱨ ᱟᱠᱟᱱ ᱛᱟᱦᱮᱸᱫ᱾ ᱦᱚᱲ ᱡᱚᱛᱚ ᱦᱚᱲ ᱟᱞᱟᱜᱽ ᱟᱞᱟᱜᱽ ᱱᱚᱝᱠᱟ ᱡᱷᱚᱞᱟ ᱤᱭᱟᱹᱭᱟᱠᱚ᱾ ᱟᱯᱮ ᱟᱹᱜᱩ ᱟᱠᱟᱫ ᱚᱱᱟ ᱢᱟᱲᱟᱝ ᱨᱮ ᱤᱧᱟᱹᱜ ᱥᱟᱢᱟᱱ ᱚᱰᱚᱠ ᱛᱮ ᱤᱧ ᱠᱤᱨᱤᱧ ᱟᱠᱟᱫ ᱤᱧ ᱞᱟᱹᱜᱤᱫ᱾ ᱟᱨ ᱫᱚᱦᱚ ᱦᱚᱴᱚ ᱠᱟᱜ ᱵᱚᱱ ᱢᱟᱲᱟᱝ᱾ ᱟᱯᱮᱭᱟᱜ ᱨᱩᱢ ᱨᱮ ᱫᱚᱦᱚ ᱠᱟᱜ ᱟᱹᱧ ᱱᱚᱰᱮ ᱱᱟᱦᱟᱜ᱾ ᱦᱮᱸ, ᱱᱚᱸᱰᱮ ᱨᱮ ᱠᱚ ᱛᱤᱱᱟᱹᱜ ᱱᱚᱣᱟ ᱤᱫᱤᱭᱟᱹᱧ᱾ ᱱᱚᱣᱟ ᱠᱚ ᱢᱮᱛᱟ ᱫᱤᱧᱟ ᱠᱚ ᱛᱟᱦᱮᱱᱟ, ᱟᱨ ᱦᱟᱱᱟ ᱫᱚ ᱤᱧᱟᱹᱜ ᱠᱟᱹᱡ ᱮᱠᱥᱴᱨᱟ᱾ ᱤᱧ ᱥᱮᱱ ᱞᱮᱱ ᱫᱚᱧ ᱠᱟᱹᱡ ᱤᱧ ᱦᱟᱛᱟᱣ ᱧᱚᱜ ᱟᱠᱟᱫ ᱚᱱᱟ ᱨᱮᱭᱟᱜ᱾ ᱱᱚᱣᱟ ᱛᱚᱨᱟ ᱱᱟᱦᱟᱜ ᱱᱚᱣᱟ ᱦᱟᱛᱟᱣ ᱟᱠᱟᱫᱟᱹᱧ, ᱟᱨ ᱱᱚᱣᱟ ᱠᱚ ᱢᱮᱛᱟ ᱫᱤᱧᱟ ᱠᱚ ᱛᱟᱦᱮᱱ, ᱟᱨ ᱥᱤᱸᱫᱩᱨ ᱛᱟᱦᱮᱸ, ᱥᱤᱸᱫᱩᱨ ᱫᱚ ᱟᱹᱜᱩ ᱟᱠᱟᱫᱟᱹᱧ ᱱᱟᱦᱟᱜ᱾ ᱛᱚ ᱱᱩᱭ ᱛᱚᱨᱟ ᱢᱟᱹᱢᱤ ᱱᱚᱱᱛᱮ ᱨᱮ ᱡᱚᱡᱚᱜ ᱠᱟᱱᱟᱭ, ᱥᱤᱲᱤ ᱡᱚᱜ ᱜᱮᱭᱟᱭ᱾ ᱛᱚ ᱟᱯᱮ ᱱᱚᱣᱟ ᱫᱮᱠᱷᱟᱣ ᱯᱮ, ᱚᱠᱚᱭ ᱮᱢᱟᱭ ᱞᱟᱹᱜᱤᱫ ᱤᱧ ᱱᱟᱦᱟᱜ ᱱᱚᱣᱟ ᱟᱨ ᱪᱮᱫ ᱠᱟᱹᱢᱤ ᱨᱮ? ᱦᱳᱭ᱾ ᱛᱚ ᱟᱯᱮ ᱤᱫᱤ᱾ ᱢᱟᱱᱮ ᱛᱚᱨᱟ, ᱱᱚᱣᱟ ᱛᱚᱨᱟ ᱯᱟᱯᱟ ᱠᱚᱭ ᱠᱟᱫᱤᱧᱟ ᱛᱟᱦᱮᱱᱟ᱾ ᱠᱤᱞ ᱠᱟᱱᱟ᱾ ᱱᱩᱭ ᱵᱟᱹᱵᱩ ᱮᱢᱟᱭ ᱢᱮ, ᱡᱚᱢᱟᱜ ᱥᱟᱱᱟᱭᱮ ᱠᱟᱱᱟ ᱪᱮ? ᱵᱟᱹᱵᱩ ᱡᱚᱢᱟᱜ᱾ ᱡᱚᱢᱟᱜ ᱠᱟᱱᱟ ᱵᱟᱹᱵᱩ, ᱚᱠᱚᱭ ᱢᱮ? ᱪᱮ ᱚᱱᱮ ᱚᱱᱟᱛᱮ ᱛᱮᱭᱟᱨ ᱜᱮᱭᱟᱢ ᱱᱟᱦᱟᱜ᱾ ᱚᱱᱮ ᱚᱱᱟ ᱛᱮᱭᱟᱨ ᱜᱮᱭᱟᱞᱮ, ᱥᱤᱞᱯᱤᱧ ᱛᱮᱭᱟᱨ ᱜᱮᱭᱟᱞᱮ ᱩᱱᱠᱤᱱ ᱥᱤᱢ ᱛᱟᱹᱠᱤᱱ ᱞᱟᱹᱜᱤᱫ᱾ ᱵᱤᱴᱤ ᱱᱚᱰᱮ ᱡᱮᱰᱮᱨ ᱟᱠᱟᱱᱟᱭ᱾ ᱪᱟᱴᱟᱭ ᱫᱤᱱ ᱜᱮ ᱵᱟᱝ ᱟᱴᱮᱫᱟᱢ? ᱦᱮᱸ᱾ ᱟᱨ ᱚᱠᱟᱨᱮ ᱦᱮᱱᱟᱜ ᱞᱟᱜᱟᱣ ᱟᱵᱚ? ᱚᱸᱰᱮ ᱟᱹᱠᱤᱱᱟᱜ ᱤᱭᱟᱹ ᱴᱷᱮᱱ᱾ ᱦᱮᱸ, ᱵᱟᱹᱵᱩ᱾ ᱜᱚᱲᱚᱭ ᱠᱟᱱᱟᱢ ᱫᱟᱫᱟ? ᱜᱚᱲᱚ᱾ ᱦᱳᱭ, ᱦᱳᱭ᱾ ᱟᱞᱚᱢ ᱚᱱᱠᱟᱭᱟ, ᱫᱚᱦᱚᱭ ᱢᱮ, ᱫᱚᱦᱚᱭ ᱢᱮ᱾ ᱫᱚᱦᱚ, ᱫᱚᱦᱚ, ᱫᱚᱦᱚ᱾ ᱱᱚᱰᱮ ᱫᱚᱦᱚᱭ ᱢᱮ᱾ ᱫᱚᱦᱚᱭ ᱢᱮ᱾ ᱛᱚ ᱛᱟᱵᱚᱱ ᱱᱤᱛᱚᱜ ᱱᱚᱜᱼᱚᱭ ᱟᱨᱚ ᱚᱱᱟ ᱫᱩᱣᱟᱹᱨ ᱠᱚ ᱛᱮᱭᱟᱨ ᱵᱟᱲᱟ ᱠᱟᱛᱮᱫ ᱱᱤᱛᱚᱜ ᱟᱨᱚ ᱠᱟᱹᱡ ᱡᱤᱨᱟᱹᱣ ᱵᱟᱲᱟ ᱠᱟᱱᱟ ᱞᱤᱧ ᱛᱟᱦᱮᱸᱫ᱾ ᱤᱧ ᱫᱚ ᱡᱤᱨᱟᱹᱣ ᱵᱟᱲᱟ ᱠᱟᱹᱱᱟᱹᱧ, ᱵᱟᱵᱟ ᱫᱚ ᱡᱟᱹᱯᱤᱫ ᱠᱮᱫᱟᱭ᱾ ᱱᱚᱛᱮ ᱨᱮ ᱵᱤᱡᱽᱞᱤ ᱵᱤᱞ ᱟᱹᱜᱩ ᱟᱠᱟᱫ ᱠᱚ, ᱦᱟᱯᱮ ᱧᱮᱞᱮᱭᱟᱹᱧ᱾ ᱢᱟᱲᱟᱝ ᱵᱟᱨ ᱠᱷᱚᱱ ᱫᱚ ᱠᱟᱹᱡ ᱜᱮ᱾ ᱦᱟᱯᱮ, ᱦᱟᱯᱮ, ᱚᱱᱟ ᱵᱟᱝ ᱠᱟᱱᱟ᱾ ᱵᱟᱝ ᱜᱮ᱾ ᱛᱤᱱᱟᱹᱜ ᱛᱟᱦᱮᱸ ᱞᱮᱱᱟ ᱢᱟᱲᱟᱝ? ᱛᱚ ᱰᱷᱮᱨ ᱜᱮᱭᱟ ᱢᱟᱲᱟᱝ ᱵᱟᱨ᱾ ᱦᱟᱯᱮ, ᱵᱤᱡᱽᱞᱤ ᱵᱤᱞ ᱱᱚᱰᱮ ᱫᱚᱦᱚ ᱠᱟᱜ᱾ ᱛᱚ ᱠᱟᱹᱡ ᱜᱮᱭᱟ ᱛᱚᱵᱮ ᱵᱟᱵᱚ ᱮᱢ ᱟᱠᱟᱫ ᱠᱷᱟᱱ᱾ ᱵᱟᱵᱚᱱ ᱮᱢ ᱟᱠᱟᱫᱼᱟ ᱚᱱᱟ 4400 ᱫᱚ᱾ ᱛᱚ ᱠᱟᱹᱡ ᱜᱮᱭᱟ ᱱᱟᱦᱟᱜ᱾ ᱛᱚᱵᱮ ᱦᱟᱯᱮ ᱱᱤᱛᱚᱜ ᱪᱟᱞᱟᱣ ᱦᱩᱭᱩᱜ ᱠᱟᱱᱟ᱾ ᱟᱫᱚ ᱤᱧ ᱛᱮᱦᱮᱧ ᱵᱟᱹᱧ ᱩᱢ ᱟᱠᱟᱱᱟ᱾ ᱟᱫᱚ ᱱᱚᱣᱟ ᱩᱵ ᱠᱚ ᱪᱮᱫ ᱞᱮᱠᱟ ᱧᱮᱞᱚᱜ ᱠᱟᱱᱟ ᱛᱤᱧ, ᱚᱱᱟ ᱞᱟᱹᱜᱤᱫ ᱥᱟᱹᱧᱡᱤ ᱟᱹᱜᱩ ᱪᱟᱞᱟᱜ ᱠᱟᱱ ᱫᱚ ᱟᱞᱚ ᱠᱚ ᱴᱷᱤᱠᱟᱹᱭᱤᱧ ᱚᱠᱟ ᱞᱟᱹᱜᱤᱫ᱾ ᱤᱧᱟᱹᱜ ᱡᱩᱜᱟᱲ, ᱦᱮᱞᱢᱮᱴ ᱠᱚ ᱤᱧ ᱱᱟᱦᱟᱜ ᱱᱚᱝᱠᱟ ᱵᱚᱱ᱾ ᱛᱚ ᱚᱠᱚᱭ ᱦᱚᱸ ᱵᱟᱠᱚ ᱢᱮᱱᱟ ᱡᱮ ᱩᱢ ᱟᱠᱟᱱᱟᱹᱧ ᱪᱮ ᱵᱟᱝ ᱱᱟᱦᱟᱜ᱾ ᱛᱟᱯᱚᱨᱮ ᱥᱮᱱ ᱦᱮᱡ ᱞᱮᱱ ᱜᱤᱧ ᱱᱟᱦᱟᱜ᱾ ᱛᱚ ᱱᱤᱛᱚᱜ ᱦᱮᱡ ᱦᱩᱭᱱᱟ, ᱥᱚᱧᱡᱚᱭ ᱟᱹᱜᱩ ᱠᱮᱫᱮᱭᱟᱹᱧ᱾ ᱟᱨ ᱱᱤᱛᱚᱜ ᱟᱯᱮ ᱫᱮᱠᱷᱟᱣ ᱯᱮ ᱜᱮ, ᱩᱱ ᱡᱚᱠᱷᱚᱱ ᱫᱩᱣᱟᱹᱨ ᱛᱮᱭᱟᱨ ᱞᱮᱫ ᱫᱚᱞᱮ, ᱱᱤᱛᱚᱜ ᱮᱥᱮ ᱜᱮ ᱫᱚᱦᱚ ᱟᱠᱟᱫ ᱞᱮ᱾ ᱟᱨ ᱱᱤᱛᱚᱜ ᱪᱮᱫ ᱞᱮᱠᱟ ᱧᱩᱛ ᱧᱮᱞᱚᱜ ᱠᱟᱱᱟ, ᱦᱮᱸ ᱡᱮ ᱚᱱᱮ ᱚᱱᱟ ᱠᱩᱞᱦᱤ ᱫᱩᱣᱟᱹᱨ ᱥᱤᱧ ᱟᱠᱟᱫ ᱞᱮ᱾ ᱭᱟ, ᱥᱮᱛᱟ ᱠᱚ ᱵᱚᱞᱚᱱ ᱠᱟᱱᱟ ᱠᱚ ᱟᱹᱰᱤ᱾ ᱛᱚ ᱟᱯᱮ ᱚᱱᱟ ᱫᱮᱠᱷᱟᱣ ᱧᱚᱜ ᱟᱯᱮᱭᱟᱹᱧ ᱪᱮᱫ ᱞᱮᱠᱟ ᱛᱮᱭᱟᱨ ᱟᱠᱟᱫ ᱞᱤᱧ᱾ ᱚᱱᱟ ᱫᱚ ᱪᱮᱫ ᱞᱮᱠᱟ, ᱚᱱᱟ ᱢᱟᱨᱮ ᱢᱟᱨᱮᱭᱟᱜ ᱛᱤᱱᱟᱹᱜ ᱢᱤᱫᱴᱤᱡ ᱫᱩᱣᱟᱹᱨ, ᱫᱩᱣᱟᱹᱨ ᱫᱚ ᱵᱟᱝ ᱜᱮ, ᱪᱮᱫ ᱢᱮᱱᱟ ᱠᱚ, ᱚᱱᱟ ᱚᱲᱟᱜ ᱛᱮᱭᱟᱨ ᱡᱚᱦᱚᱜ ᱚᱱᱟ ᱤᱭᱟᱹ ᱫᱚᱠᱚ ᱵᱟᱢᱵᱩ ᱨᱮᱭᱟᱜ ᱛᱮᱭᱟᱨ ᱠᱟᱜᱼᱟ ᱠᱚ, ᱢᱟᱫ ᱨᱮᱭᱟᱜ ᱫᱮᱡᱚᱜ ᱞᱟᱹᱜᱤᱫ᱾ ᱚᱱᱟᱴᱟᱜ ᱛᱟᱦᱮᱸ ᱞᱮᱱᱟ ᱟᱹᱰᱤ ᱫᱤᱱ ᱨᱮ, ᱚᱱᱟ ᱛᱟᱦᱮᱸ ᱯᱩᱨᱟᱹ ᱢᱚᱥᱨᱟ ᱥᱟᱭ ᱠᱟᱱᱟ, ᱟᱨ ᱚᱱᱟ ᱴᱤᱱ ᱢᱤᱫᱴᱤᱡ ᱯᱟᱛᱞᱟ ᱥᱟᱡᱽ ᱛᱟᱦᱮᱸ ᱞᱮᱱᱟ᱾ ᱛᱚ ᱚᱱᱮ ᱚᱱᱟᱛᱮ ᱛᱮᱭᱟᱨ ᱟᱠᱟᱫ ᱞᱤᱧ, ᱟᱯᱮ ᱫᱮᱠᱷᱟᱣ ᱯᱮᱭᱟᱹᱧ ᱱᱤᱛᱚᱜ᱾ ᱱᱚᱣᱟ ᱫᱟᱨᱟ ᱯᱩᱨᱟᱹ ᱱᱚᱣᱟ ᱫᱚ ᱚᱱᱟ ᱤᱭᱟᱹ ᱠᱟᱱᱟ, ᱱᱚᱣᱟ ᱫᱟᱨᱟ ᱱᱚᱣᱟ ᱫᱩᱣᱟᱹᱨ ᱛᱮᱭᱟᱨ ᱟᱠᱟᱫ ᱞᱤᱧ᱾ ᱯᱩᱨᱟᱹ ᱱᱚᱣᱟ ᱠᱚ ᱨᱟᱹᱯᱩᱫᱚᱜ ᱠᱟᱱᱟ ᱛᱟᱦᱮᱱᱟ, ᱯᱩᱨᱟᱹ ᱢᱚᱥᱨᱟ ᱥᱟᱭ ᱟᱠᱟᱱ ᱫᱚ᱾ ᱟᱨ ᱱᱚᱰᱮ ᱱᱟᱥᱮ ᱚᱱᱠᱟ ᱮᱥᱮᱫ ᱞᱟᱹᱜᱤᱫ᱾ ᱱᱤᱛᱚᱜ ᱫᱚ ᱱᱚᱰᱮ ᱡᱷᱤᱡ ᱦᱟᱛᱟᱲ ᱠᱟᱜ ᱞᱮ ᱥᱮ ᱜᱮ, ᱦᱟᱱᱟ ᱫᱚ ᱵᱚᱱᱫ ᱟᱠᱟᱱ ᱫᱚ ᱠᱟᱹᱡ᱾ ᱠᱩᱱᱰᱤ ᱫᱚ ᱵᱟᱝ ᱠᱩᱱᱰᱤ ᱟᱠᱟᱱᱟ᱾ ᱥᱮᱛᱟ ᱚᱠᱟᱨᱮ ᱫᱟᱹᱲ ᱟᱠᱟᱱᱟ᱾ ᱥᱮᱛᱟ ᱫᱚ ᱵᱟᱝ ᱵᱚᱞᱚᱱᱟ ᱰᱷᱮᱨ᱾ ᱦᱟᱹᱱᱤ ᱮᱴᱟᱜ ᱜᱮ ᱥᱮᱛᱟ ᱛᱟᱦᱮᱱᱟᱭ᱾ ᱱᱩᱭ ᱞᱮᱠᱟ ᱜᱮ ᱧᱮᱞᱚᱜᱼᱟ, ᱩᱱᱤ ᱫᱚ ᱠᱚᱲᱟ ᱥᱮᱛᱟ ᱠᱟᱱᱟᱭ᱾ ᱩᱱᱤ ᱥᱮᱛᱟ ᱵᱚᱞᱚᱱᱟᱭ᱾ ᱟᱫᱚ ᱦᱟᱯᱮ ᱱᱤᱛᱚᱜ ᱚᱱᱟ ᱠᱟᱹᱡ ᱥᱮᱱ ᱞᱮᱱ ᱫᱚᱞᱤᱧ, ᱥᱮᱱ ᱞᱮᱱ ᱫᱚᱧ ᱠᱟᱹᱡ ᱚᱱᱟ ᱟᱹᱜᱩ ᱧᱚᱜ ᱯᱮ᱾ ᱢᱮᱜᱤ ᱟᱹᱜᱩ ᱧᱚᱜ ᱞᱮ ᱱᱤᱭᱟᱹ ᱵᱟᱨ ᱫᱚ᱾ ᱥᱟᱹᱨᱤ ᱥᱟᱹᱨᱤ ᱣᱟᱞᱟ ᱢᱮᱜᱤ, ᱭᱩᱯᱤ ᱣᱟᱞᱟ ᱢᱮᱜᱤ ᱵᱟᱝ ᱠᱟᱱᱟ᱾ ᱢᱮᱜᱤ᱾ ᱟᱨ ᱨᱳᱥᱱᱤ ᱪᱟᱸᱫᱚ ᱵᱚᱸᱜᱟ ᱤᱧ ᱪᱮᱛᱟᱱ ᱨᱮ ᱛᱤ ᱫᱚᱦᱚ ᱟᱠᱟᱫ ᱱᱚᱝᱠᱟ᱾ ᱟᱫᱚ ᱟᱨ ᱱᱤᱛᱚᱜ ᱜᱮ ᱱᱟᱜ ᱛᱮᱭᱟᱨ ᱵᱟᱲᱟ ᱦᱩᱭᱩᱜᱼᱟ, ᱚᱱᱟ ᱡᱚᱢ ᱵᱟᱲᱟ ᱦᱩᱭᱩᱜᱼᱟ ᱱᱟᱜ᱾ ᱟᱨ ᱱᱚᱜᱼᱚᱭ ᱛᱟᱨᱟ ᱢᱟᱢᱤ ᱱᱚᱰᱮ ᱟᱫᱚ ᱡᱚᱡᱚᱢ ᱠᱟᱱᱟᱭ ᱱᱟᱜ, ᱦᱚᱞᱟᱱᱟᱜ ᱥᱚᱲᱮ ᱟᱨ ᱯᱟᱛᱟ ᱠᱚᱵᱤ ᱡᱮ᱾ ᱚᱱᱟ ᱠᱟᱞᱟ ᱱᱚᱢᱚᱠ ᱱᱟᱜ ᱵᱷᱤᱰᱤᱭᱳ ᱧᱮᱞ ᱛᱩᱞᱩᱡ ᱡᱚᱢ ᱜᱮᱭᱟᱭ᱾ ᱜᱤᱫᱽᱨᱟᱹ ᱠᱚ ᱞᱮᱠᱟ᱾ ᱜᱤᱫᱽᱨᱟᱹ ᱠᱚ ᱧᱮᱞᱛᱮ? ᱪᱮ ᱢᱟᱨᱟᱝ ᱦᱚᱲ ᱧᱮᱞ ᱜᱮᱭᱟ ᱠᱚ, ᱯᱷᱳᱱ ᱧᱮᱞ ᱧᱮᱞ ᱛᱮ ᱡᱚᱢ᱾ ᱟᱹᱵᱤᱱ ᱫᱚ ᱜᱤᱫᱽᱨᱟᱹ ᱜᱮᱭᱟ ᱵᱤᱱ? ᱟᱫᱚ ᱪᱮᱫ, ᱜᱤᱫᱽᱨᱟᱹ ᱠᱟᱱ ᱜᱮᱭᱟᱞᱤᱧ, ᱵᱟᱯᱞᱟ ᱠᱟᱛᱮ ᱢᱟᱨᱟᱝ᱾ ᱚ ᱦᱚᱸ, ᱦᱚᱯᱚᱱ ᱛᱟᱠᱚ ᱠᱚ ᱜᱤᱫᱽᱨᱟᱹ ᱠᱟᱱᱟ᱾ ᱦᱮᱸ? ᱦᱮᱸ, ᱩᱱᱠᱩ ᱫᱚ ᱵᱟᱯᱞᱟᱭᱮᱱᱟ ᱠᱚ᱾ ᱟᱢ ᱜᱮᱛᱚ ᱢᱮᱱᱟᱜ ᱵᱟᱯᱞᱟ ᱠᱟᱛᱮ ᱢᱟᱨᱟᱝ᱾ ᱦᱳᱭ ᱛᱚ᱾ ᱦᱳᱭ ᱛᱚ, ᱩᱱᱠᱩ ᱫᱚᱠᱚ ᱧᱮᱞ ᱜᱮᱛᱚ᱾ ᱦᱮᱸ, ᱵᱟᱵᱟ ᱡᱟᱹᱯᱤᱫ ᱟᱠᱟᱭ᱾ ᱚᱱᱟ ᱫᱩᱣᱟᱹᱨ ᱛᱮᱭᱟᱨ ᱠᱟᱛᱮ ᱠᱟᱹᱡ ᱞᱟᱸᱜᱟ ᱧᱚᱜ ᱟᱠᱟᱱᱟᱭ᱾ ᱛᱚ ᱟᱹᱞᱤᱧ ᱫᱚ ᱱᱤᱛᱚᱜ ᱠᱟᱹᱡ ᱢᱮᱜᱤ ᱛᱮᱭᱟᱨ ᱟᱹᱞᱤᱧ᱾ क्या रे, पासवर्ड कैसे खोल लिया? खुला हुआ था फोन। हाँ, खुला हुआ था, पता चल गया ना। तो मम्मी बोल रहा है खाना भी खाएगा तो है। क्या था? पता नहीं कौन सा खाना, नहीं पता। अब नहीं तैयारी है, वाह, तुम भी ऐसा बना रहा है। देखते हैं, हम भी अपना सिटी का फिर सेवा करेंगे। ᱢᱤᱫᱴᱤᱡ ᱜᱮᱢ ᱨᱮ ᱠᱷᱮᱞ ᱠᱟᱱᱟᱞᱤᱧ, ᱚᱱᱟ ᱤᱭᱟᱹᱭ ᱜᱤᱭᱟᱹᱧ ᱦᱟᱸᱜ᱾ ᱟᱨ ᱢᱤᱫᱴᱤᱡ ᱜᱮᱢ ᱰᱟᱣᱩᱱᱞᱳᱰ ᱠᱟᱹᱧ, ᱚᱱᱟ ᱫᱚ ᱱᱟᱦᱟᱜ ᱤᱧ ᱥᱟᱶᱛᱮ कब तो बोलेगा एला? ᱤᱭᱟᱹᱭᱟᱹᱧ ᱦᱟᱸᱜ, ᱮᱠᱴᱩ ᱪᱤᱡᱽ, ᱮᱴᱟᱜ ᱪᱮᱱᱮᱞ, ᱜᱮᱢᱤᱝ ᱪᱮᱱᱮᱞ ᱞᱟᱹᱜᱤᱫ ᱚᱱᱟ ᱥᱚᱪ ᱠᱟᱹᱧ, ᱚᱱᱟ ᱜᱮᱢ ᱠᱷᱮᱞᱟᱹᱧ ᱦᱟᱸᱜ᱾ हाँ, खेलो ना थोड़ा। ओ, दूसरा सिटी जाना पड़ेगा अपना। जब तक तेरा सिटी का नाम नहीं लिखाएगा, तब तक तेरे को ऐसे बताएगा। तो बस सिखा रहे थे तो। ये असली सिटी नहीं है हम लोग का। नहीं, यही वाला सिटी है। पहले तेरे को करना पड़ेगा जो जो बोल रहा है। उसके बाद अपना सिटी का नाम दे देगा ना तू, उसके बाद से तुम कुछ भी कर सकता है। ᱛᱚ ᱦᱟᱯᱮ ᱜᱮ ᱞᱚᱜᱚᱱ ᱞᱚᱜᱚᱱ ᱛᱮᱭᱟᱨ ᱵᱟᱲᱟ ᱜᱚᱫᱟᱞᱤᱧ᱾ ᱩᱱᱠᱩ ᱪᱤᱠᱟᱹ ᱥᱮ ᱠᱟᱱᱟ᱾ ᱛᱚ ᱛᱟᱨᱯᱚᱨ ᱱᱤᱛᱚᱜ ᱱᱟ ᱦᱩᱭᱩᱜ ᱠᱟᱱᱟ 9:30᱾ ᱛᱚ ᱱᱤᱛᱚᱜ ᱚᱱᱟ ᱫᱟᱠᱟ ᱠᱚ ᱠᱟᱹᱡ ᱚᱱᱟ ᱦᱟᱛᱟᱣ ᱦᱩᱭᱩᱜ ᱠᱟᱱᱟ, ᱚᱱᱟ ᱛᱟᱨᱟ ᱯᱞᱮᱴ ᱤᱧ ᱤᱭᱟᱹ ᱠᱟᱜ᱾ ᱤᱧ ᱛᱮᱜᱮ ᱞᱩᱭ ᱱᱟᱦᱟᱜ, ᱢᱟᱢᱤ ᱱᱟᱜ ᱩᱛᱩ ᱞᱩᱭ ᱢᱮ᱾ ᱛᱮᱦᱮᱧ ᱫᱚ ᱱᱟᱜ ᱠᱟᱹᱡ ᱯᱟᱱᱤᱨ ᱩᱛᱩ ᱟᱠᱟᱱᱟ, ᱱᱚᱣᱟ ᱡᱚᱢ ᱵᱟᱲᱟ ᱦᱩᱭᱩᱜᱼᱟ᱾ ᱪᱮᱫ ᱟᱢ ᱜᱮ ᱞᱩᱭ ᱢᱮ, ᱩᱛᱩ ᱞᱩᱭ ᱢᱮ ᱢᱟᱲᱟᱝ, ᱫᱟᱠᱟ ᱫᱚ ᱞᱩ ᱜᱚᱫᱟᱹᱧ ᱢᱤᱫ ᱰᱚᱸᱰᱮᱠ ᱨᱮᱜᱮ᱾ ᱦᱟᱯᱮ ᱱᱟᱦᱟᱜ ᱢᱟᱢᱤ ᱚᱱᱟ ᱠᱚ ᱫᱚᱦᱚ ᱵᱟᱲᱟᱭᱟ ᱠᱟᱹᱡ, ᱜᱟᱥᱟᱣ ᱞᱮᱫ ᱫᱚ ᱚᱱᱟ ᱠᱚ ᱫᱚᱦᱚᱭᱟ᱾ ᱟᱢ ᱢᱟᱯᱞᱟᱨ ᱟᱹᱠᱷᱨᱤᱧ ᱟᱠᱟᱱᱟ ᱭᱟ? ᱯᱩᱨᱟᱱᱟ ᱣᱟᱞᱟ ᱠᱟᱱᱟ, ᱱᱟᱭᱟ ᱜᱮ ᱧᱮᱞᱚᱜ ᱠᱟᱱᱟ᱾ ᱦᱳᱭ, ᱛᱮᱦᱮᱧ ᱜᱮ ᱛᱷᱚᱲᱤ ᱦᱚᱨᱚᱜ ᱠᱟᱱᱟ, ᱛᱮᱦᱮᱧ ᱜᱮ ᱦᱚᱨᱚᱜ ᱠᱟᱱᱟ ᱪᱮ? ᱪᱮ ᱦᱚᱞᱟ ᱫᱤᱱ ᱜᱮ, ᱟᱹᱭᱩᱵ ᱡᱚᱦᱚᱜ ᱫᱚ᱾ ᱦᱚᱞᱟ ᱢᱟᱦᱫᱮᱨ ᱦᱚᱸ? ᱦᱳᱭ᱾ ᱦᱟᱯᱮ᱾ ᱞᱚᱜᱚᱱ ᱞᱚᱜᱚᱱ ᱡᱚᱢ ᱦᱩᱭᱩᱜᱼᱟ, ᱨᱮᱭᱟᱲ ᱵᱩᱡᱷᱟᱹᱜ ᱠᱟᱱᱟ, ᱥᱩᱭᱮᱴᱟᱨ ᱠᱚ ᱵᱟᱵᱚ ᱦᱚᱨᱚᱜ ᱠᱟᱱᱟ᱾ ᱠᱭᱟ ᱠᱟᱨ ᱨᱟᱦᱟ ᱵᱚᱞᱚ ᱱᱟ? ᱠᱭᱟ ᱥᱚᱵ ᱠᱟᱨᱛᱟ ᱨᱮᱦᱛᱟ ᱦᱟᱭ? ᱦᱟᱯᱮ ᱡᱚᱢ ᱞᱮᱜᱮ ᱵᱚ᱾ ᱛᱚ ᱛᱟᱵᱚᱱ ᱱᱤᱛᱚᱜ ᱚᱱᱟ ᱫᱟᱠᱟ ᱠᱚ ᱡᱚᱢ ᱵᱟᱲᱟ ᱦᱩᱭᱮᱱᱟ᱾ ᱱᱚᱣᱟ ᱠᱚ ᱥᱟᱢᱴᱟᱣ ᱠᱟᱜ ᱠᱟᱱᱟᱞᱮ᱾ ᱱᱚᱰᱮ ᱡᱚᱢ ᱫᱚᱞᱤᱧ ᱟᱴᱮᱫ ᱠᱟᱛᱮ ᱡᱚᱢᱟᱞᱤᱧ᱾ ᱦᱮᱸ᱾ ᱛᱮᱦᱮᱧᱟᱜ ᱵᱞᱚᱜ ᱱᱚᱰᱮ ᱜᱮ ᱢᱩᱪᱟᱹᱫᱟᱹᱧ᱾ ᱛᱚᱠᱷᱟᱱ ᱡᱟᱦᱟᱸᱭ ᱜᱮ ᱚᱱᱟ ᱠᱟᱹᱡ ᱠᱩᱥᱤᱭᱟᱜ ᱠᱷᱟᱱ ᱯᱮ ᱵᱞᱚᱜ ᱠᱚ, ᱞᱟᱭᱤᱠ ᱠᱟᱜ ᱯᱮ, ᱟᱨ ᱡᱟᱦᱟᱸᱭ ᱜᱮ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱠᱟᱜ ᱯᱮ᱾ ᱛᱚ ᱤᱧ ᱟᱯᱮ ᱥᱮᱫ ᱠᱷᱚᱱ ᱡᱚᱛᱚ ᱦᱚᱲ ᱠᱚ ᱵᱤᱫᱟᱹᱭᱚᱜ ᱛᱟᱵᱚᱱ᱾ ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾